ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱥᱤᱛᱟ ᱥᱚᱨᱮᱱ ᱵᱟᱠᱷᱨᱟ ᱵᱚᱱ ᱜᱟᱞᱢᱟᱨᱟᱜᱼᱟ᱾ ᱟᱨ ᱥᱤᱛᱟ ᱥᱚᱨᱮᱱ ᱫᱚ ᱡᱷᱟᱲᱠᱷᱚᱸᱰ ᱨᱮ ᱡᱟᱦᱟᱸ ᱯᱨᱚᱴᱮᱥᱴ ᱞᱟᱹᱜᱤᱫ, ᱡᱟᱦᱟᱸ ᱟᱱᱫᱳᱞᱚᱱ ᱞᱟᱹᱜᱤᱫ ᱠᱚ ᱪᱟᱞᱟᱣ ᱟᱠᱟᱱ ᱨᱟᱸᱪᱤ ᱛᱮ, ᱡᱟᱦᱟᱸ ᱫᱚ ᱡᱩᱣᱟᱹᱱ ᱠᱚ, ᱡᱟᱦᱟᱸ ᱫᱚ ᱯᱟᱹᱴᱷᱩᱣᱟᱹ ᱠᱚ, ᱩᱱᱠᱩ ᱥᱤᱛᱟ ᱥᱚᱨᱮᱱ ᱚᱠᱟ ᱞᱮᱠᱟᱭ ᱦᱤᱨᱤᱭᱮᱫ ᱠᱚᱣᱟ ᱟᱨ ᱩᱱᱠᱩ ᱵᱟᱠᱷᱨᱟ ᱛᱮ ᱪᱮᱫ ᱠᱚᱭ ᱨᱚᱲᱮᱫ ᱠᱟᱱᱟ, ᱱᱚᱣᱟ ᱜᱮ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱜᱟᱛᱮ ᱠᱚ, ᱱᱚᱰᱮ ᱵᱚᱱ ᱧᱮᱞᱮ ᱠᱟᱱᱟ ᱥᱤᱛᱟ ᱥᱚᱨᱮᱱ, ᱱᱩᱭ ᱫᱚ ᱯᱨᱚᱴᱮᱥᱴᱮᱫ ᱠᱟᱱ ᱠᱚ ᱩᱱᱠᱩ ᱪᱷᱟᱛᱨᱚ ᱴᱷᱮᱱᱮ ᱥᱮᱴᱮᱨ ᱟᱠᱟᱱᱟ ᱟᱨ ᱩᱱᱠᱩ ᱴᱷᱮᱱᱮ ᱜᱟᱞᱢᱟᱨᱟᱜ ᱠᱟᱱᱟ᱾ ᱱᱩᱠᱩ ᱠᱚ ᱜᱤᱛᱤᱡ ᱵᱟᱲᱟᱣ ᱟᱠᱟᱱᱟ, ᱱᱩᱠᱩ ᱫᱚ ᱩᱯᱟᱹᱥ ᱛᱮᱠᱚ ᱜᱤᱛᱤᱡ ᱠᱟᱱᱟ, ᱩᱯᱟᱹᱥ ᱠᱟᱛᱮ ᱠᱚ ᱟᱱᱫᱳᱞᱚᱱ ᱫᱟ, ᱩᱯᱟᱹᱥ ᱠᱟᱛᱮ ᱠᱚ ᱯᱨᱚᱴᱮᱥᱴ ᱫᱟ᱾ ᱟᱨ ᱱᱩᱠᱩᱣᱟᱜ ᱢᱟᱝ ᱡᱮᱢᱚᱱ ᱯᱩᱨᱟᱹᱜ, ᱡᱷᱟᱲᱠᱷᱚᱸᱰ ᱥᱚᱨᱠᱟᱨ ᱩᱥᱟᱹᱨᱟᱭ ᱯᱩᱨᱟᱹᱣ ᱛᱟᱠᱚ, ᱱᱚᱣᱟ ᱞᱟᱹᱜᱤᱫ ᱛᱮ ᱱᱩᱠᱩ ᱫᱚᱠᱚ ᱩᱯᱟᱹᱥᱮᱫ ᱠᱟᱱᱟ᱾ ᱟᱫᱚ ᱱᱚᱰᱮᱭ ᱥᱮᱴᱮᱨ ᱟᱠᱟᱱᱟ᱾ ᱥᱤᱛᱟ ᱥᱚᱨᱮᱱ ᱱᱤᱭᱟᱹ ᱠᱚ ᱫᱤᱱ ᱨᱮ ᱟᱹᱰᱤ ᱟᱸᱴ ᱮᱠᱴᱤᱵᱷ ᱢᱮᱱᱟᱭᱟ ᱥᱳᱥᱟᱞ ᱢᱤᱰᱤᱭᱟ ᱮᱠᱥ ᱨᱮ᱾ ᱟᱨ ᱥᱳᱥᱟᱞ ᱢᱤᱰᱤᱭᱟ ᱮᱠᱥ ᱨᱮᱜᱮ ᱩᱱᱤ ᱫᱚᱭ ᱯᱷᱳᱴᱳ ᱠᱚᱭ ᱥᱮᱭᱟᱨ ᱟᱠᱟᱫᱟ᱾ ᱚᱱᱟ ᱯᱷᱳᱴᱳ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ, ᱤᱧ ᱩᱫᱩᱜ ᱟᱯᱮ ᱠᱟᱱᱟ᱾ ᱟᱨ ᱱᱩᱠᱩ ᱵᱚᱱ ᱧᱮᱞᱮᱫ ᱠᱚᱣᱟ ᱱᱚᱰᱮ ᱜᱮ ᱦᱤᱨᱤ ᱞᱟᱹᱜᱤᱫ ᱮ ᱦᱮᱡ ᱟᱠᱟᱱᱟ, ᱡᱟᱦᱟᱸᱭ ᱫᱚ ᱯᱨᱚᱴᱮᱥᱴ ᱫᱟᱠᱚ᱾ ᱱᱩᱠᱩ ᱫᱚ ᱪᱷᱟᱛᱨᱚ ᱠᱟᱱᱟ ᱠᱚ, ᱥᱴᱩᱰᱮᱱᱴ ᱠᱟᱱᱟ ᱠᱚ, ᱡᱟᱦᱟᱸ ᱫᱚ JPSC ᱟᱨ JSSC, ᱡᱟᱦᱟᱸ ᱫᱚ ᱱᱚᱠᱨᱤ ᱯᱚᱨᱤᱠᱪᱷᱟ ᱛᱟᱦᱮᱸ ᱞᱮᱱ, ᱚᱱᱟ ᱡᱟᱦᱟᱸ ᱫᱚ ᱨᱟᱫ ᱮᱱ, ᱠᱮᱱᱥᱮᱞ ᱮᱱ, ᱚᱱᱟ ᱵᱟᱠᱷᱨᱟ ᱛᱮ ᱱᱩᱠᱩ ᱥᱴᱩᱰᱮᱱᱴ ᱥᱮ ᱱᱩᱠᱩ ᱪᱷᱟᱛᱨᱚ ᱫᱚᱠᱚ ᱚᱸᱰᱮ ᱠᱚ ᱟᱱᱫᱳᱞᱚᱱ ᱫᱟ, ᱵᱷᱩᱠ ᱦᱟᱲᱛᱟᱞ ᱨᱮ ᱢᱮᱱᱟᱜ ᱠᱚᱣᱟ᱾ ᱱᱩᱠᱩ ᱨᱮᱸᱜᱮᱡ ᱛᱮᱛᱟᱝ ᱛᱮᱠᱚ ᱜᱤᱛᱤᱡ ᱵᱟᱲᱟᱭ ᱠᱟᱱᱟ᱾ ᱚᱸᱰᱮ ᱱᱩᱭᱮ ᱥᱮᱱ ᱠᱟᱛᱮ ᱱᱩᱭᱮ ᱦᱤᱨᱤᱭᱮᱫ ᱠᱚᱣᱟ ᱟᱨ ᱩᱱᱠᱩ ᱦᱤᱢᱢᱚᱛ ᱥᱟᱦᱟᱥ ᱮ ᱮᱢᱟᱣᱟᱠᱚ ᱠᱟᱱᱟ, ᱵᱟᱝᱢᱟ ᱟᱯᱮ ᱟᱯᱮᱭᱟᱜ ᱦᱚᱠ ᱚᱫᱷᱤᱠᱟᱨ ᱞᱟᱹᱜᱤᱫ ᱫᱚ ᱟᱯᱮ ᱱᱚᱝᱠᱟ ᱜᱮ ᱡᱩᱱᱩᱱ ᱟᱨ ᱡᱟᱡᱽᱵᱟ ᱠᱮ ᱥᱟᱛ ᱟᱯᱮ ᱡᱷᱟᱲᱠᱷᱚᱸᱰ ᱥᱚᱨᱠᱟᱨ ᱠᱷᱤᱞᱟᱯ ᱟᱱᱫᱳᱞᱚᱱ ᱯᱮ, ᱤᱧ ᱦᱚᱸ ᱟᱯᱮ ᱥᱟᱛᱷ ᱤᱧ ᱮᱢᱟᱯᱮ ᱠᱟᱱᱟ, ᱱᱚᱣᱟᱭ ᱥᱚᱫᱚᱨᱮᱫ ᱠᱟᱱ ᱛᱟᱭᱟ᱾ ᱟᱫᱚ ᱥᱟᱹᱨᱤᱜᱮ ᱜᱟᱛᱮ ᱠᱚ, ᱱᱤᱛᱚᱜ ᱦᱟᱨ ᱡᱟᱭᱜᱟ ᱨᱮ ᱯᱩᱨᱟᱹ ᱵᱷᱟᱨᱚᱛ ᱫᱤᱥᱚᱢ ᱨᱮ ᱟᱹᱰᱤ ᱟᱸᱴ ᱱᱚᱠᱨᱤ ᱯᱚᱨᱤᱠᱪᱷᱟ ᱡᱟᱦᱟᱸ ᱨᱮᱜᱮ ᱦᱩᱭᱩᱜ ᱠᱟᱱ, ᱚᱱᱟ ᱨᱟᱫ ᱫᱟᱠᱚ᱾ ᱟᱨ ᱥᱟᱹᱨᱤ ᱥᱮ ᱱᱟᱥᱮ ᱪᱮᱫ ᱵᱷᱩᱞ ᱥᱮ ᱞᱤᱠᱩᱜ ᱠᱟᱱᱟ ᱯᱮᱯᱟᱨ, ᱱᱚᱣᱟ ᱫᱚ ᱵᱟᱵᱚᱱ ᱵᱟᱲᱟᱭ ᱠᱮᱭᱟ᱾ ᱢᱮᱱᱠᱷᱟᱱ ᱱᱚᱣᱟ ᱠᱚ ᱡᱟᱦᱟᱸ ᱞᱤᱠᱩᱜ ᱠᱟᱱᱟ, ᱱᱚᱣᱟ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱟᱹᱰᱤ ᱵᱟᱹᱲᱤᱡ ᱠᱟᱛᱷᱟ ᱠᱟᱱᱟ᱾ ᱪᱮᱫᱟᱜ ᱥᱮ ᱛᱤᱱᱟᱹᱜ ᱥᱴᱩᱰᱮᱱᱴ ᱢᱮᱱᱟᱜ ᱠᱚᱣᱟ ᱥᱮ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱫᱚ 1 ᱥᱟᱞ ᱥᱮ 2 ᱥᱟᱞ ᱠᱷᱚᱱ ᱩᱱᱠᱩ ᱛᱮᱭᱟᱨᱤᱭ ᱫᱟᱠᱚ ᱟᱨ ᱩᱱᱠᱩ ᱡᱚᱠᱷᱚᱱ ᱠᱚ ᱯᱚᱨᱤᱠᱪᱷᱟ ᱠᱚ ᱚᱞ ᱫᱟ ᱟᱨ ᱩᱱᱠᱩᱣᱟᱜ ᱠᱮᱱᱥᱮᱞᱚᱜ ᱠᱟᱱᱟ, ᱛᱚᱵᱮ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱥᱮ ᱩᱱᱠᱩ 1-2 ᱥᱟᱞ ᱨᱮᱭᱟᱜ ᱢᱮᱦᱱᱚᱛ ᱥᱟᱱᱟᱢ ᱢᱤᱫ ᱫᱚᱢ ᱨᱮ ᱪᱷᱤᱛᱤᱨ ᱵᱤᱛᱤᱨ ᱪᱟᱵᱟᱜ ᱠᱟᱱ ᱛᱟᱠᱚᱣᱟ᱾ ᱟᱫᱚ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ ᱥᱚᱨᱠᱟᱨᱟᱜ᱾ ᱟᱨ ᱡᱟᱦᱟᱸ ᱴᱷᱮᱡ ᱵᱷᱩᱞ ᱦᱩᱭᱩᱜ ᱠᱟᱱᱟ, ᱚᱸᱰᱮ ᱫᱚ ᱥᱩᱫᱷᱨᱟᱹᱣ ᱡᱟᱹᱨᱩᱲ ᱠᱟᱱᱟ᱾ ᱟᱫᱚ ᱱᱚᱣᱟ ᱠᱤᱪᱷᱩ ᱥᱟᱞ ᱠᱷᱚᱱ ᱧᱮᱞ ᱦᱤᱡᱩᱜ ᱠᱟᱱᱟ, ᱯᱨᱚᱛᱮᱠ ᱥᱟᱞ ᱜᱮ ᱱᱚᱣᱟ ᱠᱚ ᱯᱚᱨᱤᱠᱠᱷᱟ ᱨᱮᱭᱟᱜ ᱡᱟᱦᱟᱸ ᱯᱮᱯᱟᱨ ᱜᱮ ᱞᱤᱠᱚᱜ ᱠᱟᱱᱟ ᱥᱮᱠᱚ ᱠᱮᱱᱥᱮᱞ ᱮᱫᱟ, ᱟᱭᱢᱟ ᱞᱮᱠᱟ ᱵᱮᱵᱟᱹᱲᱤᱡ ᱦᱩᱭᱩᱜ ᱠᱟᱱᱟ᱾ ᱱᱚᱣᱟ ᱠᱟᱨᱚᱱ ᱛᱮ ᱱᱩᱠᱩ ᱥᱴᱩᱰᱮᱱᱴ ᱫᱚᱠᱚ ᱯᱨᱚᱴᱮᱥᱴ ᱠᱟᱫᱟ, ᱟᱱᱫᱳᱞᱚᱱ ᱠᱟᱫᱟ ᱠᱚ, ᱵᱷᱩᱠ ᱦᱟᱲᱛᱟᱞ ᱠᱟᱫᱟ ᱠᱚ᱾ ᱟᱨ ᱱᱚᱰᱮ ᱫᱚ ᱥᱤᱛᱟ ᱥᱚᱨᱮᱱ ᱯᱩᱨᱟᱹ ᱡᱳᱨᱥᱳᱨ ᱠᱟᱛᱮ ᱡᱷᱟᱲᱠᱷᱚᱸᱰ ᱥᱚᱨᱠᱟᱨ ᱵᱤᱨᱳᱫᱷ ᱨᱮ ᱩᱱᱤ ᱠᱟᱛᱷᱟᱭᱮᱫᱟᱭ ᱡᱮ ᱢᱮᱱᱛᱮ ᱡᱷᱟᱲᱠᱷᱚᱸᱰ ᱥᱚᱨᱠᱟᱨ ᱫᱚ ᱱᱚᱣᱟ ᱵᱮᱥ ᱵᱟᱭ ᱠᱟᱹᱢᱤᱭᱮᱫᱟ᱾ ᱟᱫᱚ ᱥᱟᱹᱨᱤ ᱢᱟ ᱥᱟᱹᱨᱤ ᱠᱟᱱ ᱜᱮ, ᱱᱚᱝᱠᱟ ᱵᱮᱵᱟᱹᱲᱤᱡ ᱠᱟᱹᱢᱤ ᱫᱚ ᱥᱚᱨᱠᱟᱨ ᱱᱚᱡᱚᱨ ᱟᱱᱫᱟᱡᱽ ᱮᱫᱟᱭ, ᱱᱚᱣᱟ ᱫᱚ ᱵᱟᱝ ᱡᱟᱹᱨᱩᱲ ᱠᱟᱱ ᱛᱟᱭᱟ᱾ ᱱᱚᱣᱟ ᱫᱚ, ᱱᱚᱣᱟ ᱱᱩᱠᱩ ᱥᱴᱩᱰᱮᱱᱴᱥ ᱡᱟᱦᱟᱸ ᱠᱚ ᱟᱱᱫᱳᱞᱚᱱ ᱠᱚ ᱥᱩᱨᱩ ᱟᱠᱟᱫ, ᱱᱩᱠᱩ 11-12 ᱫᱤᱱ ᱦᱩᱭᱩᱜ ᱠᱟᱱ ᱛᱟᱠᱚᱣᱟ, ᱟᱹᱰᱤ ᱫᱩᱠ ᱛᱟᱠᱞᱤᱯ ᱨᱮ ᱢᱮᱱᱟᱜ ᱠᱚᱣᱟ᱾ ᱥᱚᱨᱠᱟᱨ ᱩᱱᱠᱩ ᱥᱟᱢᱟᱝ ᱨᱮ ᱦᱤᱡᱩᱜ ᱡᱟᱹᱨᱩᱲ ᱠᱟᱱ ᱛᱟᱭᱟ ᱟᱨ ᱦᱮᱡ ᱠᱟᱛᱮ ᱩᱱᱠᱩ ᱡᱟᱦᱟᱱᱟᱜ ᱜᱮ ᱩᱱᱠᱩ ᱥᱟᱞᱦᱟ ᱮᱢᱟᱣᱟᱠᱚ ᱡᱟᱹᱨᱩᱲ ᱠᱟᱱᱟ, ᱥᱮ ᱩᱱᱠᱩ ᱚᱠᱟ ᱞᱟᱹᱜᱤᱫ ᱠᱚ ᱯᱨᱚᱴᱮᱥᱴ ᱮᱫ ᱠᱟᱱ, ᱚᱱᱟ ᱪᱮᱫ ᱞᱮᱠᱟᱛᱮ ᱥᱩᱫᱷᱟᱹᱨᱚᱜᱼᱟ, ᱚᱱᱟ ᱨᱮᱭᱟᱜ ᱩᱯᱟᱹᱭ ᱦᱚᱸ ᱞᱟᱜᱟᱣ ᱡᱟᱹᱨᱩᱲ ᱠᱟᱱ ᱛᱟᱭᱟ᱾ ᱟᱫᱚ ᱜᱟᱛᱮ ᱠᱚ, ᱥᱟᱹᱨᱤᱜᱮ ᱥᱤᱛᱟ ᱥᱚᱨᱮᱱ ᱟᱭᱢᱟ ᱞᱮᱠᱟᱱᱟᱜ ᱠᱟᱛᱷᱟᱭ ᱨᱚᱲᱮᱫ ᱠᱟᱱᱟ᱾ ᱥᱤᱠᱪᱷᱟ ᱢᱚᱱᱛᱨᱤ ᱡᱟᱦᱟᱸᱭ ᱫᱚ ᱤᱨᱯᱷᱟᱱ ᱟᱱᱥᱟᱨᱤ ᱠᱟᱱᱟᱭ, ᱩᱱᱤ ᱦᱚᱸ ᱟᱭᱢᱟ ᱞᱮᱠᱟᱱᱟᱜ ᱠᱟᱛᱷᱟᱭ ᱢᱮᱛᱟᱭ ᱠᱟᱱᱟ᱾ ᱟᱨ ᱡᱷᱟᱲᱠᱷᱚᱸᱰ ᱥᱚᱨᱠᱟᱨ ᱥᱮ ᱠᱮᱱᱫᱨᱚ ᱨᱮᱱ ᱡᱟᱦᱟᱸᱭ ᱫᱚ ᱵᱤᱯᱚᱠᱷ ᱠᱟᱱᱟᱭ ᱨᱟᱦᱩᱞ ᱜᱟᱱᱫᱷᱤ, ᱩᱱᱤ ᱦᱚᱸ ᱢᱮᱛᱟᱭ ᱠᱟᱱᱟᱭ ᱟᱭᱢᱟ ᱞᱮᱠᱟᱱᱟᱜ ᱠᱟᱛᱷᱟ, ᱡᱮ ᱢᱮᱱᱛᱮ ᱵᱤᱯᱚᱠᱷ ᱨᱮᱱ ᱨᱟᱦᱩᱞ ᱜᱟᱱᱫᱷᱤ ᱡᱟᱦᱟᱸᱭ ᱫᱚ ᱫᱤᱞᱞᱤ ᱥᱮᱱ ᱫᱟᱲᱮᱭᱟᱫᱟ, ᱢᱮᱱᱠᱷᱟᱱ ᱡᱷᱟᱲᱠᱷᱚᱸᱰ ᱨᱮᱫᱚ ᱱᱩᱠᱩ ᱥᱴᱩᱰᱮᱱᱴ ᱜᱚᱲᱚ ᱟᱠᱚ ᱞᱟᱹᱜᱤᱫ ᱵᱟᱭ ᱦᱤᱡᱩᱜ ᱠᱟᱱᱟ᱾ ᱟᱫᱚ ᱥᱟᱹᱨᱤᱜᱮ ᱫᱤᱞᱞᱤ ᱨᱮ ᱡᱚᱠᱷᱚᱱ ᱯᱨᱚᱴᱮᱥᱴ ᱦᱩᱭᱱᱟ, ᱡᱚᱠᱷᱚᱱ ᱩᱱ ᱢᱟᱨᱟᱝ ᱟᱱᱫᱳᱞᱚᱱ ᱦᱩᱭᱱᱟ, ᱯᱩᱨᱟᱹ ᱫᱤᱥᱚᱢ ᱨᱮᱱ ᱦᱚᱲ ᱠᱚ ᱡᱟᱨᱣᱟᱭᱮᱱᱟ ᱥᱮ ᱯᱩᱨᱟᱹ ᱫᱤᱥᱚᱢ ᱨᱮᱱ ᱥᱴᱩᱰᱮᱱᱴᱥ ᱠᱚ ᱡᱟᱨᱣᱟᱭᱮᱱᱟ ᱥᱮ ᱞᱟᱹᱴᱩ ᱞᱟᱹᱴᱩ ᱱᱮᱛᱟ ᱦᱚᱸᱠᱚ ᱡᱟᱨᱣᱟᱭᱮᱱᱟ ᱟᱨ ᱚᱱᱟ ᱟᱱᱫᱳᱞᱚᱱ ᱨᱮᱠᱚ ᱥᱮᱞᱮᱫ ᱮᱱᱟ᱾ ᱤᱱᱟᱹ ᱵᱟᱫᱽ ᱜᱮ ᱡᱟᱦᱟᱸᱭ ᱥᱤᱠᱪᱷᱟ ᱢᱚᱱᱛᱨᱤ ᱛᱟᱦᱮᱸ ᱠᱟᱱ ᱫᱷᱚᱨᱢᱮᱱᱫᱨᱚ ᱯᱨᱚᱫᱷᱟᱱ ᱫᱚ ᱤᱥᱛᱚᱯᱷᱟᱭ ᱮᱢ ᱠᱮᱫᱟ᱾ ᱥᱮᱢ ᱚᱱᱠᱟ ᱜᱮ ᱱᱚᱰᱮ ᱡᱷᱟᱲᱠᱷᱚᱸᱰ ᱨᱮᱦᱚᱸ ᱦᱩᱭᱩᱜ ᱠᱟᱱᱟ᱾ ᱟᱨ ᱱᱚᱣᱟ ᱡᱷᱟᱲᱠᱷᱚᱸᱰ ᱨᱮ ᱡᱟᱦᱟᱸ ᱫᱚ ᱵᱮᱵᱟᱹᱲᱤᱡ ᱦᱩᱭ ᱟᱠᱟᱱ ᱥᱴᱩᱰᱮᱱᱴ ᱠᱚ ᱞᱟᱹᱜᱤᱫ ᱛᱮ, ᱚᱱᱟ ᱯᱨᱚᱴᱮᱥᱴ, ᱚᱱᱟ ᱞᱟᱹᱜᱤᱫ ᱛᱮᱜᱮ ᱠᱚ ᱯᱨᱚᱴᱮᱥᱴ ᱠᱟᱫᱟ ᱥᱮᱠᱚ ᱟᱱᱫᱳᱞᱚᱱ ᱠᱟᱫᱟ, ᱵᱷᱩᱠ ᱦᱟᱲᱛᱟᱞ ᱠᱟᱫᱟ᱾ ᱢᱮᱱᱠᱷᱟᱱ ᱛᱮᱦᱮᱧ ᱦᱟᱹᱵᱤᱡ ᱛᱮ ᱩᱱᱟᱹᱜ ᱫᱤᱱ ᱦᱩᱭᱩᱜ ᱠᱟᱱ ᱨᱮᱦᱚᱸ ᱡᱷᱟᱲᱠᱷᱚᱸᱰ ᱥᱚᱨᱠᱟᱨ ᱩᱱᱠᱩ ᱵᱟᱭ ᱢᱮᱫ ᱞᱩᱛᱩᱨ ᱟᱠᱟᱣᱟᱫ ᱠᱚᱣᱟ᱾ ᱟᱫᱚ ᱟᱹᱰᱤᱜᱟᱱ ᱫᱩᱠ ᱨᱮᱭᱟᱜ ᱠᱟᱛᱷᱟ ᱠᱟᱱᱟ, ᱢᱮᱫ ᱞᱩᱛᱩᱨ ᱡᱟᱹᱨᱩᱲ ᱠᱟᱱᱟ᱾ ᱟᱨ ᱩᱱᱠᱩᱣᱟᱜ ᱡᱟᱦᱟᱸ ᱢᱟᱝ ᱠᱟᱱ ᱛᱟᱠᱚᱣᱟ, ᱪᱮᱫ ᱞᱮᱠᱟᱛᱮ ᱯᱩᱨᱟᱹᱜᱼᱟ, ᱚᱱᱟ ᱦᱚᱸ ᱠᱩᱨᱩᱢᱩᱴᱩᱭ ᱡᱟᱹᱨᱩᱲ ᱠᱟᱱ ᱛᱟᱭᱟ᱾ ᱢᱮᱱᱠᱷᱟᱱ ᱜᱟᱛᱮ ᱠᱚ, ᱛᱮᱦᱮᱧ ᱵᱤᱯᱚᱠᱷ ᱨᱮᱱ ᱫᱚ ᱯᱩᱨᱟᱹ ᱠᱚ ᱪᱟᱞᱟᱜ ᱠᱟᱱᱟ᱾ ᱡᱟᱦᱟᱸᱭ ᱡᱟᱦᱟᱸᱭ ᱵᱤᱯᱚᱠᱥ ᱨᱮᱱ ᱱᱮᱛᱟ ᱠᱟᱱᱟ ᱠᱚ, ᱩᱱᱠᱩ ᱫᱚ ᱥᱴᱩᱰᱮᱱᱴ ᱠᱚ ᱜᱚᱲᱚ ᱟᱠᱚ ᱠᱟᱱᱟ, ᱢᱮᱱᱠᱷᱟᱱ ᱡᱟᱦᱟᱸᱭ ᱥᱚᱨᱠᱟᱨ ᱨᱮ ᱢᱮᱱᱟᱜ ᱠᱚᱣᱟ, ᱩᱱᱠᱩ ᱫᱚ ᱚᱱᱟ ᱵᱟᱨᱮᱛᱮ ᱪᱮᱫ ᱦᱚᱸ ᱵᱟᱠᱚ ᱫᱷᱮᱭᱟᱱᱟᱜ ᱠᱟᱱᱟ᱾ ᱟᱫᱚ ᱱᱚᱣᱟ ᱫᱚ ᱱᱚᱝᱠᱟ ᱜᱮ ᱦᱩᱭᱩᱜᱼᱟ, ᱱᱚᱣᱟ ᱫᱤᱥᱚᱢ ᱥᱮ ᱱᱚᱣᱟ ᱫᱩᱱᱤᱭᱟᱹ ᱨᱮ ᱱᱚᱝᱠᱟ ᱜᱮ ᱦᱩᱭᱩᱜᱼᱟ᱾ ᱡᱟᱦᱟᱸᱭ ᱟᱡ ᱮ ᱡᱤᱛᱠᱟᱹᱨ ᱠᱟᱱᱟ ᱥᱮ ᱟᱡ ᱥᱚᱨᱠᱟᱨ ᱮ ᱪᱟᱞᱟᱣ ᱮᱫᱟ, ᱩᱱᱤ ᱫᱚ ᱚᱱᱟ ᱠᱚ ᱵᱤᱥᱚᱭ ᱛᱮᱫᱚ ᱥᱮ ᱟᱭᱟᱜ ᱵᱷᱩᱞ ᱫᱚ ᱤᱱᱟᱹᱜ ᱫᱚ ᱵᱟᱭ ᱧᱮᱞ ᱧᱟᱢᱟ᱾ ᱩᱱᱠᱩ ᱵᱤᱯᱚᱠᱥ ᱨᱮ ᱡᱟᱦᱟᱸᱭ ᱢᱮᱱᱟᱜ ᱠᱚ, ᱩᱱᱠᱩ ᱜᱮ ᱩᱱᱤᱭᱟᱜ ᱵᱷᱩᱞ ᱫᱚᱠᱚ ᱥᱚᱫᱚᱨ ᱛᱟᱭᱟ, ᱩᱫᱩᱜ ᱟᱭᱟ ᱠᱚ᱾ ᱟᱨ ᱚᱱᱟ ᱵᱷᱩᱞ ᱨᱮᱭᱟᱜ ᱡᱩᱫᱤᱭᱮ ᱥᱩᱫᱷᱟᱹᱨ ᱠᱮᱫᱟ ᱥᱮ ᱥᱩᱫᱷᱨᱟᱹᱣ ᱮᱱᱟ, ᱛᱚᱵᱮ ᱫᱚ ᱟᱹᱰᱤ ᱨᱟᱹᱥᱠᱟᱹ ᱨᱮᱭᱟᱜ ᱠᱟᱛᱷᱟ, ᱟᱹᱰᱤ ᱵᱷᱟᱞᱮ ᱜᱮ ᱦᱩᱭᱩᱜᱼᱟ᱾ ᱟᱨ ᱡᱩᱫᱤ ᱵᱟᱭ ᱥᱩᱫᱷᱨᱟᱹᱣ ᱞᱮᱠᱷᱟᱡ ᱫᱚ ᱱᱚᱝᱠᱟ ᱜᱮ ᱟᱱᱫᱳᱞᱚᱱ ᱠᱚ ᱞᱟᱜᱟᱣ ᱜᱮ ᱛᱟᱦᱮᱱ ᱛᱟᱠᱚᱣᱟ᱾ ᱟᱫᱚ ᱪᱚᱞᱚ ᱵᱚᱱ ᱛᱚᱵᱮ ᱱᱚᱣᱟ ᱠᱟᱹᱴᱤᱡ ᱢᱟᱨᱟᱝ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱱᱤᱭᱟᱹ ᱠᱚ ᱫᱤᱱ ᱨᱮ ᱥᱤᱛᱟ ᱥᱚᱨᱮᱱ ᱟᱹᱰᱤ ᱟᱸᱴ ᱨᱟᱡᱽᱱᱤᱛᱤ ᱨᱮ ᱢᱟᱱᱮ ᱡᱳᱨ ᱥᱳᱨᱮ ᱞᱟᱜᱟᱣ ᱠᱟᱫᱟ᱾ ᱟᱨ ᱦᱟᱨ ᱡᱟᱭᱜᱟ ᱪᱟᱞᱟᱜ ᱠᱟᱱᱟᱭ, ᱜᱚᱴᱟ ᱵᱷᱟᱨᱚᱛ ᱫᱤᱥᱚᱢ ᱪᱟᱞᱟᱜ ᱠᱟᱱᱟᱭ, ᱥᱮ ᱡᱷᱟᱲᱠᱷᱚᱸᱰ ᱫᱤᱥᱚᱢ ᱢᱟᱛᱚ ᱯᱩᱨᱟᱹ ᱟᱭᱟᱜ ᱠᱟᱱ ᱜᱮ, ᱚᱱᱟᱛᱮ ᱜᱚᱴᱟᱭ ᱫᱟᱬᱟᱱ ᱠᱟᱱᱟ᱾ ᱟᱨ ᱥᱟᱱᱟᱢ ᱱᱚᱝᱠᱟᱱ ᱫᱩᱠ ᱛᱟᱠᱞᱤᱯ ᱨᱮ ᱡᱟᱦᱟᱸᱭ ᱢᱮᱱᱟᱜ ᱠᱚ, ᱩᱱᱠᱩ ᱠᱚᱭ ᱜᱚᱲᱚ ᱟᱠᱚ ᱠᱟᱱᱟᱭ, ᱥᱟᱦᱟᱥ, ᱫᱤᱞ ᱚ ᱫᱤᱢᱟᱜᱽ, ᱵᱩᱫᱽᱫᱷᱤ, ᱜᱮᱭᱟᱱ ᱮᱢᱟᱣᱟᱠᱚ ᱠᱟᱱᱟᱭ᱾ ᱟᱨ ᱱᱚᱝᱠᱟᱛᱮ ᱯᱩᱨᱟᱹᱭ ᱜᱚᱲᱚ ᱟᱠᱚ ᱠᱟᱱᱟ᱾ ᱟᱫᱚ ᱪᱚᱞᱚ ᱵᱚᱱ ᱱᱚᱣᱟ ᱠᱟᱹᱴᱤᱡ ᱢᱟᱨᱟᱝ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾